ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱠᱟᱹᱴᱤᱡ ᱠᱷᱚᱱᱟᱜ ᱵᱟᱦᱟ ᱫᱟᱨᱮ ᱡᱚᱛᱚᱱ ᱠᱟᱛᱮ ᱦᱟᱨᱟᱭ ᱢᱮ, ᱡᱚᱛᱚᱱ ᱠᱟᱛᱮ ᱦᱟᱨᱟᱭ ᱢᱮ᱾ ᱧᱩᱛᱩᱢ ᱛᱟᱦᱮᱱ ᱫᱟᱹᱭᱱᱟ ᱟᱢ ᱫᱚ ᱨᱚᱦᱚᱭ ᱢᱮ᱾ ᱧᱩᱛᱩᱢ ᱛᱟᱦᱮᱱ ᱫᱟᱹᱭᱱᱟ ᱟᱢ ᱫᱚ ᱨᱚᱦᱚᱭ ᱢᱮ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, 140 ᱠᱟᱨᱳᱲ ᱵᱷᱟᱨᱚᱛ ᱵᱟᱹᱥᱤᱭᱟᱹ ᱠᱚᱣᱟᱜ ᱟᱥᱤᱨᱵᱟᱫᱽ ᱟᱨ ᱡᱩᱜᱩᱫ ᱨᱮ ᱢᱮᱱᱟᱜ ᱠᱚᱛᱮ ᱯᱟᱨᱚᱢᱮᱱ 11 ᱥᱮᱨᱢᱟ ᱨᱮ ᱫᱤᱥᱚᱢ ᱨᱮ ᱡᱩᱫᱟᱹ ᱡᱩᱫᱟᱹ ᱡᱟᱭᱜᱟ ᱨᱮ ᱟᱹᱰᱤ ᱜᱟᱱ ᱵᱚᱫᱚᱞ ᱟᱠᱟᱱᱟ᱾ ᱥᱳᱥᱟᱞ ᱢᱤᱰᱤᱭᱟ ᱨᱮᱱᱟᱜ ᱢᱤᱫ ᱯᱳᱥᱴ ᱨᱮ ᱢᱟᱱᱚᱛᱟᱱ ᱢᱳᱫᱤ ᱫᱚᱭ ᱚᱞ ᱟᱠᱟᱫᱟ, "ᱥᱚᱵᱠᱟ ᱥᱟᱛᱷ, ᱥᱚᱵᱠᱟ ᱵᱤᱠᱟᱥ, ᱥᱚᱵᱠᱟ ᱵᱤᱥᱣᱟᱥ, ᱥᱚᱵᱠᱟ ᱯᱨᱚᱭᱟᱥ" ᱨᱮᱱᱟᱜ ᱱᱤᱛᱤ ᱨᱮᱱᱟᱜ ᱰᱟᱦᱟᱨ ᱯᱟᱸᱡᱟ ᱠᱟᱛᱮ NDA ᱥᱚᱨᱠᱟᱨ ᱫᱚ ᱟᱹᱰᱤ ᱩᱥᱟᱹᱨᱟ ᱟᱨ ᱡᱚᱛᱷᱟᱛ ᱵᱚᱫᱚᱞ ᱮ ᱟᱹᱜᱩ ᱟᱠᱟᱫᱟ᱾ ᱢᱟᱨᱟᱝ ᱢᱚᱱᱛᱨᱤ ᱫᱚ ᱟᱨᱦᱚᱸᱭ ᱚᱞ ᱟᱠᱟᱫᱟ, ᱠᱟᱹᱣᱰᱤ ᱵᱟᱹᱰ ᱠᱷᱚᱱ ᱥᱟᱶᱛᱟᱨᱤ ᱩᱛᱱᱟᱹᱣ ᱥᱟᱱᱟᱢ ᱛᱷᱚᱠ ᱨᱮᱜᱮ ᱟᱥᱚᱞ ᱠᱮᱱᱫᱨᱚ ᱵᱤᱱᱫᱩ ᱫᱚ ᱛᱟᱦᱮᱸ ᱠᱟᱱᱟ ᱢᱟᱱᱣᱟ ᱟᱨ ᱟᱸᱜᱚᱪ ᱛᱟᱞᱟᱛᱮ᱾ ᱵᱷᱟᱨᱚᱛ ᱫᱚ ᱟᱥᱟ ᱟᱨ ᱯᱟᱹᱛᱭᱟᱹᱣ ᱥᱟᱶᱛᱮ ᱩᱛᱱᱟᱹᱣ ᱵᱷᱟᱨᱚᱛ ᱜᱚᱲᱦᱚᱱ ᱫᱤᱥᱟᱹ ᱢᱚᱱᱮ ᱢᱩᱨᱩᱠ ᱠᱟᱛᱮ ᱞᱟᱦᱟ ᱤᱫᱤᱜ ᱠᱟᱱᱟᱭ᱾ ᱯᱨᱚᱫᱷᱟᱱ ᱢᱚᱱᱛᱨᱤ ᱱᱟᱢᱳ ᱮᱯ ᱛᱟᱞᱟᱛᱮ ᱵᱷᱟᱨᱚᱛ ᱨᱮᱱᱟᱜ ᱩᱛᱱᱟᱹᱣ ᱥᱟᱸᱜᱷᱟᱨ ᱨᱮ ᱥᱮᱞᱮᱫᱚᱜ ᱞᱟᱹᱜᱤᱫ ᱮ ᱫᱮᱞᱟ ᱟᱠᱟᱣᱟᱫ ᱠᱚᱣᱟ᱾ ᱥᱩᱯᱨᱤᱢ ᱠᱳᱨᱴ ᱟᱜ ᱨᱟᱭ ᱛᱮ ᱪᱟᱹᱠᱨᱤ ᱪᱟᱞᱟᱣ ᱟᱠᱟᱱ ᱜᱨᱩᱯ C ᱟᱨ ᱜᱨᱩᱯ D ᱠᱟᱹᱢᱤᱭᱟᱹ ᱠᱚ ᱵᱷᱟᱛᱟ ᱮᱢ ᱫᱤᱥᱟᱹ ᱯᱚᱱᱚᱛ ᱨᱮᱱᱟᱜ ᱴᱷᱟᱹᱣᱠᱟᱹ ᱠᱟᱛᱷᱟ ᱨᱮ ᱵᱮᱡᱟᱨ ᱮ ᱥᱚᱫᱚᱨ ᱟᱠᱟᱫᱟ ᱠᱳᱞᱠᱟᱛᱟ ᱦᱟᱭ ᱠᱳᱨᱴ᱾ ᱞᱟᱯᱷᱟᱝ ᱟᱫᱟᱞᱚᱛᱟᱜ ᱨᱟᱭ ᱛᱟᱭᱚᱢ ᱜᱟᱞᱢᱟᱨᱟᱣ ᱵᱟᱝ ᱠᱟᱛᱮ ᱜᱮ ᱛᱩᱲᱤ ᱜᱷᱩᱲᱤ ᱪᱮᱫᱟᱜ ᱱᱚᱣᱟ ᱠᱟᱛᱷᱟ ᱴᱷᱟᱹᱣᱠᱟᱹ ᱮᱱᱟ, ᱯᱚᱱᱚᱛ ᱴᱷᱮᱡ ᱚᱱᱟ ᱵᱟᱲᱟᱭ ᱥᱟᱱᱟ ᱟᱠᱟᱫᱮᱭᱟ ᱵᱤᱪᱟᱹᱨᱤᱭᱟᱹ ᱚᱢᱨᱤᱛᱟ ᱥᱤᱝ᱾ ᱯᱚᱱᱚᱛ ᱨᱤᱱᱤᱡ ᱮᱰᱵᱷᱳᱠᱮᱴ ᱡᱮᱱᱟᱨᱮᱞ ᱠᱤᱥᱳᱨ ᱫᱚᱛᱛᱚ ᱫᱚ ᱩᱞᱴᱟᱹ ᱡᱩᱠᱛᱤ ᱮᱢ ᱠᱟᱛᱮ ᱢᱮᱱ ᱠᱮᱫᱟᱭ, ᱪᱟᱹᱠᱨᱤ ᱪᱟᱞᱟᱣ ᱛᱟᱭᱚᱢ ᱟᱠᱚᱣᱟᱜ ᱥᱟᱹᱵᱷᱤᱠ ᱡᱤᱵᱚᱱ ᱡᱟᱛᱮ ᱟᱞᱚ ᱴᱷᱟᱠᱮᱫᱚᱜ ᱢᱟ, ᱚᱱᱟ ᱞᱟᱹᱜᱤᱫ ᱢᱟᱹᱱ ᱞᱮᱠᱟᱛᱮ ᱱᱚᱣᱟ ᱴᱟᱠᱟ ᱮᱢ ᱨᱮᱱᱟᱜ ᱠᱟᱛᱷᱟ ᱫᱚ ᱜᱚᱴᱟ ᱟᱠᱟᱱᱟ᱾ ᱥᱠᱩᱞ ᱥᱟᱨᱵᱷᱤᱥ ᱠᱚᱢᱤᱥᱚᱱᱟᱜ ᱱᱟᱣᱟ ᱱᱤᱭᱳᱜᱽ ᱰᱷᱟᱹᱨᱣᱟᱹᱜ ᱪᱮᱞᱮᱧᱡᱽ ᱠᱟᱛᱮ ᱫᱟᱭᱮᱨ ᱟᱠᱟᱱ ᱢᱟᱢᱞᱟ ᱨᱮ ᱡᱟᱹᱨᱩᱲᱟᱱᱟᱜ ᱥᱩᱱᱟᱹᱱᱤ ᱨᱮᱱᱟᱜ ᱱᱮᱦᱚᱨ ᱫᱚᱭ ᱠᱷᱟᱹᱨᱤᱡ ᱟᱠᱟᱫᱟ ᱠᱳᱞᱠᱟᱛᱟ ᱦᱟᱭ ᱠᱳᱨᱴ᱾ ᱤᱱᱟᱹ ᱦᱤᱞᱳᱜ ᱱᱮᱦᱚᱨᱤᱭᱟᱹ ᱯᱟᱦᱴᱟ ᱠᱷᱚᱱ ᱟᱭᱤᱱᱡᱤᱵᱤ ᱯᱷᱤᱨᱫᱟᱥ ᱥᱟᱢᱤᱢ ᱵᱤᱪᱟᱹᱨᱤᱭᱟᱹ ᱥᱳᱣᱜᱚᱛᱚ ᱵᱷᱚᱴᱴᱟᱪᱟᱨᱡᱚ ᱟᱜ ᱠᱟᱛᱷᱟ ᱟᱛᱮᱱ ᱠᱟᱛᱮ ᱢᱮᱱ ᱠᱮᱫᱟ, ᱱᱟᱣᱟ ᱰᱷᱟᱹᱨᱣᱟᱹᱜ ᱟᱨ SSC ᱨᱮᱱᱟᱜ ᱱᱟᱣᱟ ᱱᱤᱭᱳᱜᱽ ᱵᱤᱫᱷᱤ ᱨᱮ ᱟᱭᱢᱟ ᱥᱟᱛᱟᱢ ᱠᱚᱜᱮ ᱵᱷᱮᱫᱟᱵᱷᱮᱫ ᱟᱨ ᱟᱯᱚᱛᱛᱤ ᱞᱮᱠᱟᱱᱟᱜ ᱠᱟᱱᱟ᱾ ᱤᱱᱟᱹ ᱛᱟᱭᱚᱢ ᱜᱮ ᱵᱤᱪᱟᱹᱨᱤᱭᱟᱹ ᱥᱳᱣᱜᱚᱛᱚ ᱵᱷᱚᱴᱴᱟᱪᱟᱨᱡᱚ ᱫᱚᱭ ᱢᱮᱱ ᱠᱮᱫᱟ, ᱱᱮ ᱜᱷᱟᱹᱲᱤ ᱱᱤᱭᱳᱜᱽ ᱠᱟᱹᱢᱤ ᱦᱚᱨᱟ ᱥᱟᱹᱵᱷᱤᱠ ᱵᱷᱟᱣ ᱛᱮᱜᱮ ᱪᱟᱞᱟᱣ ᱦᱚᱪᱚᱣᱟᱜ ᱢᱟ᱾ ᱱᱚᱣᱟ ᱛᱟᱞᱟᱨᱮ ᱟᱨᱦᱚᱸ ᱡᱟᱦᱟᱸ ᱞᱮᱠᱟᱱ ᱚᱥᱩᱵᱤᱫᱷᱟ ᱠᱚ ᱥᱟᱢᱟᱝ ᱞᱮᱱᱠᱷᱟᱱ ᱟᱫᱟᱞᱚᱛ ᱚᱱᱟ ᱤᱫᱤ ᱠᱟᱛᱮ ᱵᱤᱪᱟᱹᱨᱟ᱾ ᱛᱟᱭᱚᱢ ᱫᱟᱨᱟᱢ ᱥᱩᱱᱟᱹᱱᱤ ᱫᱚ ᱫᱟᱨᱟᱭ ᱪᱟᱸᱫᱚ ᱡᱩᱞᱟᱭ ᱨᱮ ᱦᱩᱭᱩᱜᱚᱜᱼᱟ᱾ ᱞᱮᱠᱷᱟ ᱠᱚᱢ ᱥᱟᱛᱟᱢᱟᱱᱟᱜ ᱢᱚᱱᱛᱨᱚᱠ ᱨᱤᱱᱤᱡ ᱥᱩᱛᱨᱮᱛ ᱪᱚᱱᱫᱨᱚᱥᱮᱠᱷᱚᱨ ᱠᱩᱢᱟᱨ ᱫᱚ ᱢᱮᱱ ᱟᱠᱟᱫᱟ, ᱢᱳᱫᱤ ᱥᱚᱨᱠᱟᱨᱟᱜ 11 ᱥᱮᱨᱢᱟ ᱚᱠᱛᱚ ᱨᱮ ᱧᱩᱢᱟᱱᱟᱜ ᱡᱤᱛᱠᱟᱹᱨ ᱥᱮ ᱥᱟᱯᱷᱚᱞᱞᱚ ᱫᱚ ᱦᱩᱭᱩᱜ ᱠᱟᱱᱟ ᱣᱟᱠᱚᱯ ᱥᱚᱝᱥᱳᱫᱷᱚᱱᱤ ᱟᱹᱭᱤᱱ ᱟᱹᱜᱩ᱾ ᱥᱚᱨᱠᱟᱨᱟᱜ 11 ᱥᱮᱨᱢᱟ ᱯᱩᱨᱟᱹᱣ ᱱᱟᱜᱚᱥ ᱛᱮ ᱠᱷᱚᱵᱚᱨᱤᱭᱟᱹ ᱠᱚ ᱩᱱᱤ ᱫᱚᱭ ᱢᱮᱛᱟᱫ ᱠᱚᱣᱟ, ᱣᱟᱠᱚᱯ ᱥᱚᱢᱯᱚᱛᱛᱤ ᱨᱮᱱᱟᱜ ᱥᱟᱱᱟᱢ ᱞᱮᱠᱟᱱ ᱵᱤᱵᱚᱨᱚᱱ ᱡᱮᱞᱮᱫ ᱞᱟᱹᱜᱤᱫ ᱥᱚᱨᱠᱟᱨ ᱫᱚ ᱩᱢᱢᱤᱫ ᱧᱩᱛᱩᱢᱟᱱ ᱢᱤᱫ ᱠᱮᱱᱫᱨᱤᱭᱚ ᱯᱳᱨᱴᱟᱞ ᱮ ᱪᱟᱹᱞᱩ ᱟᱠᱟᱫᱟ᱾ ᱫᱤᱥᱚᱢ ᱞᱮᱠᱷᱟ ᱠᱚᱢ ᱜᱟᱸᱛᱟᱠ ᱠᱚᱣᱟᱜ ᱩᱛᱱᱟᱹᱣ ᱟᱨ ᱩᱱᱠᱩ ᱱᱤᱨᱟᱹᱭ ᱞᱟᱹᱜᱤᱫ ᱥᱚᱨᱠᱟᱨ ᱫᱚ ᱢᱚᱱᱮ ᱢᱩᱨᱠᱷᱟᱹᱭ ᱠᱟᱛᱮ ᱢᱮᱱᱟᱭᱟ ᱢᱮᱱᱛᱮ ᱩᱱᱤ ᱫᱚᱭ ᱢᱮᱱ ᱠᱮᱫᱟ᱾ ᱡᱚᱢᱢᱩ ᱠᱟᱥᱢᱤᱨ ᱨᱮᱱᱟᱜ ᱯᱟᱦᱮᱞᱜᱟᱸᱣ ᱞᱚᱞᱚ ᱦᱟᱛᱟᱝᱤ ᱦᱟᱢᱞᱟ ᱛᱮᱠᱚ ᱜᱚᱡ ᱟᱠᱟᱱ ᱥᱟᱸᱜᱷᱟᱨᱤᱭᱟᱹ ᱟᱨ ᱦᱟᱹᱞᱤ ᱜᱮᱠᱚ ᱦᱟᱱᱟᱯᱩᱨᱤ ᱟᱠᱟᱱ ᱠᱚ ᱫᱤᱥᱟᱹ ᱫᱩᱠ ᱢᱚᱱ ᱢᱮ ᱫᱟ, ᱟᱢᱤᱧ ᱫᱤᱥᱟᱹᱢ ᱨᱮ ᱢᱩᱞᱤᱱ ᱪᱮᱫᱟ᱾ ᱚᱱᱛᱚᱨ ᱫᱚᱞᱟᱱ ᱨᱮ ᱦᱟᱭ ᱦᱟᱭ, ᱱᱤᱥᱩᱱ ᱵᱚᱠᱛᱮ ᱨᱮ ᱦᱟᱭ ᱦᱟᱭ, ᱟᱢᱟᱜ ᱟᱲᱟᱝ ᱜᱮ ᱪᱤᱫᱟᱨᱟᱣᱟ᱾ ᱚᱱᱛᱚᱨ ᱫᱚᱞᱟᱱ ᱨᱮ ᱦᱟᱭ ᱦᱟᱭ, ᱱᱤᱥᱩᱱ ᱵᱚᱠᱛᱮ ᱨᱮ ᱦᱟᱭ ᱦᱟᱭ, ᱟᱢᱟᱜ ᱟᱲᱟᱝ ᱜᱮ ᱪᱤᱫᱟᱨᱟᱣᱟ᱾ ᱥᱟᱹᱨᱤ ᱫᱩᱞᱟᱹᱲ ᱠᱷᱟᱡᱩᱜ ᱢᱚᱱᱮ ᱨᱮ ᱚᱢᱚᱱ, ᱦᱤᱲᱤᱧ ᱠᱮᱭᱟᱭ ᱡᱟᱦᱟᱸᱭ ᱪᱟᱸᱫᱚ ᱢᱚᱨᱚᱱ᱾ ᱥᱟᱹᱨᱤ ᱫᱩᱞᱟᱹᱲ ᱠᱷᱟᱡᱩᱜ ᱢᱚᱱᱮ ᱨᱮ ᱚᱢᱚᱱ, ᱦᱤᱲᱤᱧ ᱠᱮᱭᱟᱭ ᱡᱟᱦᱟᱸᱭ ᱪᱟᱸᱫᱚ ᱢᱚᱨᱚᱱ᱾ ᱢᱚᱱ ᱢᱟᱹᱫᱤᱞ ᱨᱮ ᱦᱟᱭ ᱦᱟᱭ, ᱫᱩᱞᱟᱹᱲ ᱨᱚᱲ ᱞᱟᱸᱫᱟ ᱦᱟᱭ ᱦᱟᱭ, ᱛᱤᱨᱮ ᱡᱩᱜᱮ ᱨᱩᱯ ᱨᱟᱭ ᱛᱟᱦᱮᱱᱟ᱾ ᱢᱚᱱ ᱢᱟᱹᱫᱤᱞ ᱨᱮ ᱦᱟᱭ ᱦᱟᱭ, ᱫᱩᱞᱟᱹᱲ ᱨᱚᱲ ᱞᱟᱸᱫᱟ ᱦᱟᱭ ᱦᱟᱭ, ᱛᱤᱨᱮ ᱡᱩᱜᱮ ᱡᱩᱜᱽ ᱨᱟᱭ ᱛᱟᱦᱮᱱᱟ᱾ ᱨᱟᱢ ᱠᱤᱥᱠᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱟᱢ ᱠᱤᱥᱠᱩ᱾ ᱱᱤᱛᱚᱜ ᱟᱸᱡᱚᱢ ᱛᱟᱵᱚᱱ ᱯᱮ ᱵᱤᱨᱥᱟᱹ ᱢᱩᱱᱰᱟᱹᱣᱟᱜ ᱜᱚᱡ ᱜᱩᱨ ᱟᱨ ᱱᱟᱜᱟᱢ, ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤᱭᱮᱫᱟᱭ ᱠᱟᱱᱟᱭᱞᱟᱞ ᱦᱟᱸᱥᱫᱟ᱾ ᱚᱠᱟ ᱡᱚᱠᱷᱮᱡ ᱢᱤᱫᱴᱟᱝ ᱥᱟᱶᱛᱟ ᱟᱹᱰᱤ ᱟᱸᱴ ᱢᱩᱦᱤᱢ ᱫᱚᱥᱟ ᱨᱮ ᱠᱷᱟᱫᱽᱞᱮᱜᱼᱟ, ᱴᱷᱤᱠ ᱩᱱ ᱡᱚᱠᱷᱮᱡ ᱜᱮ ᱡᱟᱦᱟᱸᱭ ᱵᱟ ᱡᱟᱦᱟᱸᱭ ᱥᱟᱶᱛᱟ ᱚᱣᱟᱨ ᱫᱩᱜ ᱞᱟᱹᱜᱤᱫ ᱛᱮ ᱩᱯᱮᱞᱚᱜᱼᱟᱭ᱾ ᱟᱭᱢᱟ ᱞᱮᱠᱟᱱ ᱨᱚᱰᱚᱡ ᱠᱚᱪᱞᱚᱱ ᱛᱟᱞᱟ ᱨᱮᱦᱚᱸ ᱩᱱᱤ ᱫᱚ ᱢᱤᱫ ᱢᱟᱦᱟᱱ ᱥᱚᱱᱚᱛ ᱫᱤᱥ ᱦᱩᱫᱤᱥ ᱨᱮᱱᱟᱜ ᱰᱟᱦᱟᱨ ᱛᱮ ᱢᱤᱫᱴᱟᱝ ᱡᱟᱹᱛᱤᱭᱟᱜ ᱥᱟᱶᱛᱟ, ᱫᱷᱚᱨᱚᱢ ᱟᱨ ᱞᱟᱠᱪᱟᱨ ᱵᱟᱧᱪᱟᱣ ᱥᱟᱶᱛᱮ ᱨᱟᱱᱟᱠᱟᱵ ᱞᱟᱹᱜᱤᱫ ᱡᱤᱣᱤ ᱜᱮ ᱥᱚᱯᱨᱚᱫ ᱛᱟᱭᱟᱭ᱾ ᱵᱷᱟᱨᱚᱛ ᱟᱭᱳᱭᱤᱡ ᱱᱚᱝᱠᱟᱱ ᱢᱤᱫ ᱵᱤᱨ ᱵᱟᱱᱴᱟ ᱦᱚᱯᱚᱱ ᱜᱮ ᱛᱟᱦᱮᱸ ᱠᱟᱱᱟᱭ ᱵᱤᱨᱥᱟᱹ ᱢᱩᱱᱰᱟᱹ᱾ ᱡᱩᱱ ᱪᱟᱸᱫᱚ ᱨᱮᱭᱟᱜ ᱛᱮᱦᱮᱧᱟᱜ 9 ᱢᱟᱹᱦᱤᱛ ᱠᱟᱱᱟ᱾ ᱱᱩᱭ ᱵᱤᱨ ᱵᱟᱱᱴᱟ ᱚᱠᱟ ᱞᱮᱠᱟᱛᱮ ᱜᱚᱡ ᱜᱩᱨ ᱢᱮᱱᱟᱭ ᱥᱚᱦᱤᱫ ᱟᱠᱟᱱᱟᱭ, ᱱᱚᱣᱟ ᱵᱟᱲᱟᱭ ᱞᱟᱹᱜᱤᱫ ᱛᱮ ᱞᱟᱦᱟᱨᱮ ᱩᱱᱤᱭᱟᱜ ᱡᱤᱭᱚᱱ ᱟᱨ ᱫᱤᱥᱚᱢ ᱥᱤᱵᱟᱹᱨᱤᱭᱟᱹ ᱵᱨᱤᱴᱤᱥ ᱥᱚᱨᱠᱟᱨ ᱵᱤᱨᱩᱫᱽ ᱨᱮ ᱩᱱᱤᱭᱟᱜ ᱞᱟᱹᱲᱦᱟᱹᱭ ᱨᱮᱭᱟᱜ ᱠᱟᱛᱷᱟ ᱠᱷᱟᱴᱚ ᱢᱟᱪᱷᱟᱛᱮ ᱵᱟᱲᱟᱭ ᱮᱠᱟᱞ ᱞᱟᱹᱠᱛᱤ ᱠᱟᱱᱟ᱾ ᱵᱤᱨᱥᱟᱹ ᱢᱩᱱᱰᱟᱹ ᱡᱟᱱᱟᱢ ᱢᱟᱹᱦᱤᱛ 15 ᱱᱚᱵᱷᱮᱢᱵᱚᱨ ᱱᱤᱭᱟᱹ ᱨᱟᱯᱟᱪᱟᱜ ᱫᱚ ᱵᱟᱝ ᱛᱟᱦᱮᱸ ᱠᱟᱱ ᱨᱮᱦᱚᱸ, ᱢᱮᱱᱠᱷᱟᱱ ᱩᱱᱤᱭᱟᱜ ᱡᱟᱱᱟᱢ ᱥᱮᱨᱢᱟ ᱱᱤᱭᱟᱹ ᱢᱤᱫ ᱚᱠᱛᱚ ᱫᱚ ᱨᱟᱯᱟᱪᱟᱜ ᱛᱟᱦᱮᱸ ᱠᱟᱱᱟ᱾ ᱱᱤᱛᱚᱜ ᱜᱟᱹᱠᱷᱩᱲᱤᱭᱟᱹ ᱠᱚᱫᱚ ᱩᱱᱤᱭᱟᱜ ᱡᱟᱱᱟᱢ ᱫᱚ 1875 ᱥᱟᱞᱮ ᱨᱮᱱᱟᱜ ᱱᱚᱵᱷᱮᱢᱵᱚᱨ ᱪᱟᱸᱫᱚ 15 ᱢᱟᱹᱦᱤᱛ ᱜᱮᱠᱚ ᱩᱫᱩᱜ ᱴᱷᱟᱹᱣᱠᱟᱹ ᱟᱠᱟᱫᱟ᱾ ᱡᱟᱱᱟᱢ ᱥᱮᱨᱢᱟ ᱞᱮᱠᱟᱜᱮ ᱩᱱᱤᱭᱟᱜ ᱡᱟᱱᱟᱢ ᱴᱷᱟᱶ ᱱᱤᱭᱟᱹ ᱦᱚᱸ ᱨᱟᱯᱟᱪᱟᱜ ᱫᱚ ᱛᱟᱦᱮᱸ ᱠᱟᱱᱟ᱾ ᱟᱫᱚᱢ ᱦᱚᱲ ᱫᱚᱠᱚ ᱢᱮᱱ ᱟᱠᱟᱫᱟ ᱵᱟᱝᱢᱟ ᱩᱱᱤ ᱫᱚ ᱱᱮᱛᱟᱨᱟᱜ ᱡᱷᱟᱲᱠᱷᱚᱸᱰ ᱯᱚᱱᱚᱛ ᱨᱮ ᱯᱟᱲᱟᱜ ᱪᱟᱞᱠᱟᱛ ᱥᱩᱨ ᱵᱟᱢᱵᱟ ᱧᱩᱛᱩᱢᱟᱱ ᱟᱛᱳ ᱨᱮ ᱡᱟᱱᱟᱢ ᱞᱮᱱᱟᱭ᱾ ᱢᱮᱱᱠᱷᱟᱱ ᱜᱟᱹᱠᱷᱩᱲᱤᱭᱟᱹ ᱠᱚᱣᱟᱜ ᱢᱚᱱᱚᱛ ᱛᱮᱫᱚ ᱵᱤᱨᱥᱟᱹ ᱢᱩᱱᱰᱟᱹ ᱫᱚ ᱡᱟᱱᱟᱢ ᱞᱮᱱᱟ ᱨᱟᱸᱪᱤ ᱡᱤᱞᱟᱹ ᱠᱷᱚᱱ ᱫᱚᱠᱷᱤᱱ ᱯᱩᱨᱩᱵ ᱥᱮᱫ ᱯᱟᱲᱟᱣ 60 ᱠᱤᱞᱳᱢᱤᱴᱟᱨ ᱥᱟᱺᱜᱤᱧ ᱩᱞᱤ ᱦᱟᱹᱛᱩ ᱨᱮ᱾ ᱟᱯᱟᱛ ᱫᱚᱭ ᱛᱟᱦᱮᱸ ᱠᱟᱱᱟ ᱥᱩᱜᱽᱱᱟᱹ ᱢᱩᱱᱰᱟᱹ ᱟᱨ ᱮᱸᱜᱟᱛᱟᱜ ᱧᱩᱛᱩᱢ ᱫᱚ ᱛᱟᱦᱮᱸ ᱠᱟᱱᱟ ᱠᱟᱨᱢᱤ᱾ ᱵᱚᱭᱦᱟ ᱢᱤᱥᱨᱟ ᱡᱷᱚᱛᱚ ᱜᱟᱞᱚᱜ ᱛᱮ ᱵᱤᱨᱥᱟᱹ ᱛᱮᱠᱚ ᱫᱚᱠᱚ ᱛᱟᱦᱮᱸ ᱠᱟᱱᱟ ᱢᱚᱬᱮ ᱦᱚᱲ᱾ ᱠᱚᱲᱟ ᱵᱚᱭᱦᱟ ᱫᱚᱠᱚ ᱛᱟᱦᱮᱸ ᱠᱟᱱᱟ ᱯᱮ ᱦᱚᱲ, ᱠᱚᱢᱛᱟ, ᱵᱤᱨᱥᱟᱹ ᱟᱨ ᱠᱟᱹᱱᱦᱩ᱾ ᱠᱩᱲᱤ ᱫᱚᱠᱤᱱ ᱛᱟᱦᱮᱸ ᱠᱟᱱᱟ ᱫᱟᱥᱠᱤᱨ ᱟᱨ ᱪᱚᱢᱯᱟ᱾ ᱡᱟᱨᱢᱟᱱ ᱢᱤᱥᱚᱱᱟᱨᱤ ᱠᱚᱣᱟᱜ ᱫᱮᱞᱟᱛᱮ ᱵᱤᱨᱥᱟᱹ ᱟᱯᱟᱛ ᱥᱩᱜᱽᱱᱟᱹ ᱢᱩᱱᱰᱟᱹ ᱛᱮᱠᱚ ᱯᱮ ᱵᱚᱭᱦᱟ ᱜᱮ ᱤᱥᱟᱹᱭ ᱰᱟᱦᱟᱨ ᱛᱮᱠᱚ ᱛᱟᱲᱟᱢ ᱞᱮᱫ ᱛᱟᱦᱮᱸᱫ᱾ ᱚᱱᱟ ᱢᱤᱥᱚᱱ ᱯᱟᱦᱴᱟ ᱠᱷᱚᱱ ᱜᱮ ᱥᱩᱜᱽᱱᱟᱹ ᱢᱩᱱᱰᱟᱹ ᱫᱚ ᱤᱥᱟᱹᱭ ᱫᱷᱚᱨᱚᱢ ᱨᱤᱱᱤᱡ ᱢᱤᱫ ᱯᱨᱚᱪᱟᱨᱚᱠ ᱞᱮᱠᱟᱛᱮ ᱠᱟᱹᱢᱤ ᱫᱚᱠᱚ ᱮᱢᱟᱫᱮ ᱛᱟᱦᱮᱸᱫ᱾ ᱵᱤᱨᱥᱟᱹᱣᱟᱜ ᱜᱤᱫᱽᱨᱟᱹ ᱩᱢᱮᱨ ᱨᱮᱭᱟᱜ ᱡᱤᱭᱚᱱ ᱫᱚ ᱯᱩᱭᱞᱩ ᱥᱮᱫ ᱟᱯᱟᱛ ᱚᱲᱟᱜ ᱪᱟᱞᱠᱟᱛ ᱨᱮ ᱵᱤᱛᱟᱹᱣ ᱞᱮᱱ ᱛᱟᱭᱟ᱾ ᱱᱤᱨᱚᱞ ᱢᱚᱱᱮ ᱡᱤᱣᱤᱣᱟᱱ ᱢᱩᱱᱰᱟᱹ ᱠᱚᱣᱟᱜ ᱜᱷᱟᱨᱚᱸᱡᱽ ᱨᱮ ᱚᱠᱟ ᱞᱮᱠᱟ ᱡᱤᱭᱚᱱ ᱰᱷᱚᱸᱜᱟ ᱰᱚᱭᱞᱟᱝᱚᱜ ᱛᱟᱦᱮᱸᱫ, ᱚᱱᱟ ᱠᱷᱚᱱ ᱡᱟᱦᱟᱱ ᱯᱷᱟᱨᱟᱠ ᱫᱚ ᱩᱱᱤᱭᱟᱜ ᱡᱤᱭᱚᱱ ᱫᱚ ᱵᱟᱝ ᱛᱟᱦᱮᱸ ᱠᱟᱱᱟ᱾ ᱩᱱ ᱚᱠᱛᱮ ᱡᱤᱭᱚᱱ ᱨᱮ ᱡᱟᱦᱟᱸ ᱪᱷᱟᱸᱫᱟ ᱟᱠᱚᱴ ᱜᱮ ᱵᱟᱝ ᱛᱟᱦᱮᱸ ᱠᱟᱱ ᱛᱟᱭᱟ᱾ ᱵᱤᱨ ᱵᱩᱨᱩ, ᱰᱟᱹᱦᱤ ᱰᱩᱝᱨᱤ, ᱦᱟᱹᱞᱤ ᱦᱟᱹᱨᱭᱟᱹᱲ ᱜᱷᱟᱥ ᱛᱟᱥᱟᱫ ᱛᱩᱞᱩᱡ ᱠᱷᱤᱞᱰᱩ ᱟᱛᱮ ᱡᱤᱭᱚᱱ ᱫᱚ ᱵᱤᱛᱟᱹᱣ ᱞᱮᱱ ᱛᱟᱭᱟ᱾ ᱜᱤᱫᱽᱨᱟᱹ ᱩᱢᱮᱨ ᱨᱮᱜᱮ ᱩᱱᱤᱭᱟᱜ ᱪᱩᱨᱤᱛ ᱨᱮ ᱢᱤᱫᱴᱟᱝ ᱡᱩᱫᱟᱹ ᱟᱦᱞᱟ ᱡᱷᱟᱞᱠᱟᱣ ᱞᱮᱱᱟ᱾ ᱨᱩᱥᱤᱠᱟᱭ ᱛᱟᱦᱮᱸ ᱠᱟᱱᱟ᱾ ᱛᱤᱨᱭᱳ ᱮ ᱚᱨᱚᱝ ᱞᱮᱠᱷᱟᱱ ᱜᱮ ᱟᱸᱡᱚᱢᱤᱭᱟᱹ ᱠᱚᱣᱟᱜ ᱢᱚᱱᱮ ᱡᱤᱣᱤ ᱫᱚ ᱟᱸᱜᱮᱱ ᱩᱛᱟᱹᱨᱚᱜ ᱛᱟᱦᱮᱸᱫ᱾ ᱟᱯᱟᱛ ᱥᱩᱜᱽᱱᱟᱹ ᱢᱩᱱᱰᱟᱹ ᱫᱚ ᱟᱨ ᱮᱴᱟᱜ ᱟᱭᱢᱟ ᱢᱩᱱᱰᱟᱹ ᱞᱮᱠᱟᱜᱮ ᱨᱮᱸᱜᱮᱡ ᱱᱟᱪᱟᱨᱮ ᱛᱟᱦᱮᱸ ᱠᱟᱱᱟᱭ᱾ ᱱᱚᱣᱟ ᱨᱮᱸᱜᱮᱡ ᱡᱟᱞᱟ ᱛᱮᱜᱮ ᱵᱤᱨᱥᱟᱹ ᱫᱚ ᱢᱟᱢᱚᱛ ᱚᱲᱟᱜ ᱟᱹᱭᱩᱵ ᱦᱟᱹᱛᱩ ᱛᱮ ᱪᱟᱞᱟᱣ ᱠᱟᱛᱮ ᱛᱟᱦᱮᱸ ᱦᱩᱭ ᱞᱮᱱ ᱛᱟᱭᱟ᱾ ᱚᱸᱰᱮ 2 ᱥᱮᱨᱢᱟᱭ ᱛᱟᱦᱮᱸ ᱠᱟᱱᱟᱭ᱾ ᱚᱱᱟ ᱚᱠᱛᱚ ᱨᱮᱜᱮ ᱚᱸᱰᱮ ᱥᱟᱞᱜᱟ ᱨᱮᱭᱟᱜ ᱢᱤᱫ ᱥᱠᱩᱞ ᱨᱮ ᱚᱞᱚᱜ ᱯᱟᱲᱦᱟᱣ ᱫᱚ ᱮᱦᱚᱵ ᱛᱟᱭ᱾ ᱜᱤᱫᱽᱨᱟᱹ ᱩᱢᱮᱨ ᱠᱷᱚᱱ ᱜᱮ ᱩᱱᱤᱭᱟᱜ ᱟᱭᱢᱟ ᱜᱷᱚᱴᱚᱱ ᱛᱟᱦᱮᱸ ᱠᱟᱱᱟ᱾ ᱢᱤᱫ ᱫᱤᱱ ᱢᱮᱨᱚᱢ ᱜᱩᱯᱤ ᱡᱚᱠᱷᱮᱡ ᱵᱤᱨᱥᱟᱹ ᱫᱚ ᱢᱮᱫ ᱡᱟᱹᱯᱤᱫ ᱠᱟᱛᱮ ᱟᱹᱰᱤ ᱟᱸᱴᱮ ᱫᱷᱮᱭᱟᱱᱮᱫ ᱛᱟᱦᱮᱸᱫ᱾ ᱱᱚᱝᱠᱟᱱ ᱚᱠᱛᱚ ᱨᱮ ᱢᱤᱫᱴᱟᱝ ᱦᱟᱰᱜᱟᱨ ᱟᱭᱟᱜ ᱢᱮᱨᱚᱢ ᱜᱚᱴ ᱠᱷᱚᱱ ᱢᱤᱫᱴᱟᱝ ᱢᱮᱨᱚᱢᱮ ᱟᱹᱛᱠᱤᱨ ᱠᱮᱫᱮᱭᱟᱭ᱾ ᱱᱚᱣᱟ ᱧᱮᱞ ᱠᱟᱛᱮ ᱮᱴᱟᱜ ᱜᱩᱯᱤ ᱜᱤᱫᱽᱨᱟᱹ ᱠᱚᱫᱚ ᱦᱩᱨᱤ ᱟᱸᱫᱳᱲ ᱠᱚ ᱮᱦᱚᱵ ᱠᱮᱫ ᱨᱮᱦᱚᱸ, ᱩᱱᱤ ᱫᱚ ᱩᱱᱦᱚᱸ ᱫᱷᱮᱭᱟᱱ ᱨᱮᱜᱮ ᱛᱟᱦᱮᱸᱭᱮᱱ ᱜᱮᱭᱟᱭ᱾ ᱱᱚᱣᱟ ᱠᱷᱟᱹᱛᱤᱨ ᱩᱱᱤ ᱫᱚᱠᱚ ᱮᱜᱮᱨ ᱨᱚᱦᱮᱫ ᱵᱟᱲᱟ ᱠᱮᱫᱮᱭᱟ᱾ ᱩᱱᱤ ᱫᱚ ᱟᱫᱚ ᱢᱟᱢᱚᱛ ᱚᱲᱟᱜ ᱟᱹᱭᱩᱵ ᱟᱹᱛᱩ ᱠᱷᱚᱱ ᱠᱟᱠᱤ ᱡᱚᱱᱤ ᱠᱚ ᱡᱟᱶᱟᱭ ᱞᱮᱫᱮ ᱠᱷᱟᱴᱟᱝᱜᱟ ᱟᱹᱛᱩ ᱛᱮᱠᱚ ᱤᱫᱤ ᱠᱟᱫᱮᱭᱟ᱾ ᱪᱮᱫᱟᱜ ᱥᱮ ᱵᱟᱝ ᱠᱟᱠᱤ ᱡᱚᱱᱤ ᱫᱚ ᱵᱩᱜᱤᱛᱮ ᱵᱤᱨᱥᱟᱹ ᱫᱚᱭ ᱠᱩᱥᱤᱭᱟᱭ ᱛᱟᱦᱮᱸᱫ᱾ ᱱᱚᱣᱟ ᱜᱷᱚᱴᱚᱱ ᱛᱟᱭᱚᱢ ᱵᱩᱨᱡᱩ ᱨᱮᱭᱟᱜ ᱡᱟᱨᱢᱟᱱ ᱢᱤᱥᱚᱱ ᱠᱷᱚᱱ ᱞᱳᱣᱟᱨ ᱯᱨᱟᱭᱢᱟᱨᱤ ᱥᱮᱪᱮᱫ ᱯᱩᱨᱟᱹᱣ ᱨᱮᱭᱟᱜ ᱵᱤᱱᱤᱰ ᱮ ᱮᱢ ᱠᱮᱫᱟᱭ᱾ ᱵᱩᱨᱡᱩ ᱨᱮᱭᱟᱜ ᱡᱟᱨᱢᱟᱱ ᱢᱤᱥᱚᱱ ᱫᱚ ᱵᱤᱨᱥᱟᱹᱣᱟᱜ ᱡᱤᱭᱚᱱ ᱨᱮᱭᱟᱜ ᱨᱟᱱᱟᱠᱟᱵ ᱨᱮ ᱟᱹᱰᱤ ᱢᱟᱨᱟᱝ ᱮ ᱠᱟᱹᱢᱤ ᱞᱮᱫᱟᱭ᱾ ᱚᱸᱰᱮ ᱩᱱᱤ ᱠᱚ ᱰᱩᱵᱚᱱ ᱢᱮᱱᱮᱠ ᱵᱮᱯᱴᱟᱭᱤᱡᱽ ᱠᱮᱫᱮᱭᱟ᱾ ᱩᱱᱤᱭᱟᱜ ᱱᱟᱣᱟ ᱧᱩᱛᱩᱢ ᱦᱩᱭᱱᱟ ᱫᱟᱣᱩᱫ ᱯᱩᱨᱛᱤ᱾ ᱱᱚᱛᱮ ᱥᱩᱜᱽᱱᱟᱹ ᱢᱩᱱᱱᱟᱹ ᱢᱚᱱᱮᱨᱮ ᱜᱚᱴᱟ ᱞᱮᱫᱟᱭ, ᱦᱚᱯᱚᱱ ᱛᱟᱭ ᱵᱤᱨᱥᱟᱹ ᱫᱚ ᱞᱟᱯᱷᱟᱝ ᱥᱮᱪᱮᱫ ᱞᱟᱹᱜᱤᱫ ᱪᱟᱹᱭᱵᱟᱥᱟ ᱛᱮ ᱠᱚᱞᱮᱭᱟᱭ᱾ ᱩᱱ ᱡᱚᱠᱷᱮᱡ ᱞᱟᱯᱷᱟᱝ ᱥᱮᱪᱮᱫ ᱨᱮᱭᱟᱜ ᱥᱮᱱᱴᱟᱨ ᱫᱚ ᱛᱟᱦᱮᱸ ᱠᱟᱱᱟ ᱪᱟᱹᱭᱵᱟᱥᱟ, ᱢᱮᱱᱠᱷᱟᱱ ᱮᱸᱜᱟᱛ ᱠᱟᱹᱨᱢᱤ ᱫᱚ ᱚᱲᱟᱜ ᱠᱷᱚᱱ ᱮᱠᱟᱞᱛᱮ ᱜᱤᱫᱽᱨᱟᱹ ᱵᱤᱨᱥᱟᱹ ᱟᱲᱟᱜ ᱨᱮ ᱨᱮᱵᱮᱱ ᱜᱮ ᱵᱟᱭ ᱛᱟᱦᱮᱸ ᱠᱟᱱᱟᱭ᱾ ᱛᱚᱵᱮ ᱵᱤᱨᱥᱟᱹᱣᱟᱜ ᱢᱤᱫ ᱠᱮᱨᱟᱴ ᱟᱹᱲ ᱴᱷᱮᱱ ᱮᱸᱜᱟᱛ ᱫᱚ ᱵᱟᱝᱜᱮ ᱫᱟᱲᱮ ᱞᱮᱱᱟᱭ᱾ ᱢᱩᱪᱟᱹᱫ ᱨᱮ ᱟᱯᱟᱛ ᱥᱩᱜᱽᱱᱟᱹ ᱢᱩᱱᱰᱟᱹ ᱩᱱᱤ ᱚᱸᱰᱮ ᱤᱫᱤ ᱠᱮᱫᱮᱭᱟᱭ᱾ ᱪᱟᱹᱭᱵᱟᱥᱟ ᱨᱮ ᱥᱮᱴᱮᱨ ᱠᱟᱛᱮ ᱠᱤᱱ ᱵᱟᱲᱟᱭ ᱠᱮᱫᱟ, ᱥᱠᱩᱞ ᱨᱮ, ᱢᱮᱱᱮᱫ ᱟᱯᱟᱨ ᱯᱨᱟᱭᱢᱟᱨᱤ ᱥᱠᱩᱞ ᱨᱮ ᱵᱷᱚᱨᱛᱤ ᱞᱟᱹᱜᱤᱫ ᱢᱟᱦᱟ ᱠᱚᱫᱚ ᱯᱟᱨᱚᱢ ᱟᱠᱟᱱᱟ᱾ ᱟᱹᱰᱤ ᱥᱟᱺᱜᱤᱧ ᱠᱷᱚᱱ ᱮᱠᱷᱮᱱ ᱡᱟᱸᱜᱟ ᱛᱮ ᱛᱟᱲᱟᱢ ᱠᱟᱛᱮ ᱥᱠᱩᱞ ᱨᱮ ᱵᱷᱚᱨᱛᱤᱜ ᱞᱟᱹᱜᱤᱫ ᱮ ᱦᱮᱡ ᱟᱠᱟᱱᱟᱭ᱾ ᱥᱮᱪᱮᱫ ᱦᱟᱛᱟᱣ ᱨᱮᱭᱟᱜ ᱱᱚᱝᱠᱟᱱ ᱚᱥᱟᱢᱵᱷᱮᱲ ᱴᱟᱴᱣᱟᱥ ᱧᱮᱞ ᱠᱟᱛᱮ ᱯᱟᱫᱽᱨᱤ ᱠᱚᱣᱟᱜ ᱢᱚᱱᱮ ᱡᱤᱣᱤ ᱫᱚᱭ ᱞᱟᱹᱵᱤᱫ ᱜᱚᱫ ᱠᱮᱫ ᱛᱟᱠᱚᱣᱟᱭ᱾ ᱩᱱᱤ ᱵᱷᱚᱨᱛᱤ ᱠᱚ ᱦᱟᱛᱟᱣ ᱠᱮᱫᱮᱭᱟ᱾ ᱪᱟᱹᱭᱵᱟᱥᱟ ᱨᱮᱭᱟᱜ ᱥᱠᱩᱞ ᱨᱮ 1886 ᱥᱟᱞᱮ ᱠᱷᱚᱱ 1890 ᱥᱟᱞᱮ ᱫᱷᱟᱹᱨᱤᱡ ᱯᱟᱲᱦᱟᱣ ᱨᱮᱭᱟᱜ ᱫᱟᱣ ᱮ ᱧᱟᱢ ᱞᱮᱫᱟᱭ᱾ ᱦᱳᱥᱴᱮᱞ ᱨᱮ ᱛᱟᱦᱮᱱ ᱚᱠᱛᱚ ᱨᱮᱵᱷᱟᱨᱮᱱᱰ ᱱᱚᱨᱴᱷᱨᱚᱯ ᱧᱩᱛᱩᱢᱟᱱᱤᱡ ᱢᱤᱫ ᱯᱟᱫᱽᱨᱤᱣᱟᱜ ᱠᱟᱛᱷᱟ ᱛᱮ ᱵᱤᱨᱥᱟᱹ ᱫᱚ ᱟᱹᱰᱤ ᱟᱸᱴᱮ ᱩᱫᱽᱜᱟᱹᱣ ᱞᱮᱱ ᱛᱟᱦᱮᱸᱫ᱾ ᱢᱮᱱᱠᱷᱟᱱ ᱢᱩᱱᱰᱟᱹ ᱥᱚᱨᱫᱟᱨ ᱠᱚᱣᱟᱜ ᱢᱩᱞᱠᱤ ᱞᱟᱲᱟᱣᱱᱟ ᱱᱤᱭᱟᱹ ᱛᱟᱭᱚᱢ ᱫᱟᱨᱟᱢ ᱨᱮ ᱯᱟᱫᱽᱨᱤ ᱠᱚ ᱛᱩᱞᱩᱡ ᱵᱤᱨᱥᱟᱹᱣᱟᱜ ᱠᱟᱛᱷᱟ ᱨᱟᱯᱟᱪᱟᱜ ᱦᱩᱭᱮᱱᱟ᱾ ᱢᱩᱱᱰᱟᱹ ᱠᱚ ᱱᱤᱭᱟᱹ ᱟᱹᱰᱤ ᱵᱟᱝ ᱴᱷᱤᱠ ᱠᱟᱛᱷᱟ ᱠᱚ ᱯᱟᱫᱽᱨᱤ ᱠᱚ ᱢᱮᱱ ᱠᱮᱫ ᱠᱷᱟᱱ ᱜᱮ ᱵᱤᱨᱥᱟᱹ ᱫᱚ ᱟᱫᱚ ᱩᱱᱠᱩ ᱯᱟᱫᱽᱨᱤ ᱠᱚ ᱥᱟᱶᱛᱮ ᱤᱝᱨᱮᱡᱽ ᱥᱚᱨᱠᱟᱨ ᱪᱮᱛᱟᱱ ᱨᱮ ᱮᱫᱽᱨᱮ ᱟᱨ ᱦᱤᱨᱠᱷᱟᱹ ᱥᱮᱴᱮᱨ ᱟᱫᱮᱭᱟ᱾ ᱯᱷᱟᱫᱟᱨ ᱱᱚᱨᱴᱷᱨᱚᱯ ᱦᱚᱸ ᱩᱱᱤ ᱫᱚ ᱵᱟᱭ ᱵᱟᱛᱟᱣ ᱞᱮᱫᱮᱭᱟᱭ᱾ ᱱᱚᱣᱟ ᱠᱷᱟᱹᱛᱤᱨ ᱩᱱᱤ ᱫᱚ ᱥᱠᱩᱞ ᱟᱨ ᱦᱳᱥᱴᱮᱞ ᱠᱷᱚᱱ ᱠᱚ ᱚᱰᱚᱠ ᱠᱮᱫᱮᱭᱟ᱾ 1890 ᱥᱟᱞᱮ ᱨᱮ ᱵᱤᱨᱥᱟᱹ ᱫᱚ ᱥᱠᱩᱞ ᱟᱨ ᱦᱳᱥᱴᱮᱞ ᱠᱷᱚᱱ ᱠᱚ ᱚᱰᱚᱠ ᱠᱮᱫᱮ ᱠᱷᱟᱱ ᱚᱲᱟᱜ ᱛᱮᱜᱮ ᱨᱩᱣᱟᱹᱲ ᱦᱮᱡ ᱮᱱᱟᱭ᱾ ᱦᱮᱡ ᱛᱚᱨᱟ ᱤᱥᱟᱹᱭ ᱫᱷᱚᱨᱚᱢ ᱥᱟᱶ ᱟᱫᱚ ᱮᱠᱟᱞᱛᱮ ᱞᱟᱴᱷᱟ ᱜᱮ ᱵᱟᱭ ᱛᱟᱦᱮᱸ ᱞᱮᱱᱟᱭ᱾ 1891 ᱥᱟᱞᱮ ᱫᱚ ᱵᱤᱨᱥᱟᱹᱣᱟᱜ ᱡᱤᱭᱚᱱ ᱨᱮ ᱢᱤᱫ ᱢᱟᱨᱟᱝ ᱜᱚᱱᱚᱝᱟᱱ ᱚᱠᱛᱚ ᱛᱟᱦᱮᱸ ᱠᱟᱱᱟ᱾ ᱱᱚᱣᱟ ᱥᱟᱞᱮ ᱨᱮᱜᱮ ᱵᱚᱸᱫᱽᱜᱟᱸᱣ ᱨᱤᱱᱤᱡ ᱡᱚᱢᱤᱫᱟᱨ ᱡᱚᱜᱽᱢᱳᱦᱚᱱ ᱥᱤᱝ ᱤᱡ ᱢᱩᱱᱥᱤ ᱟᱱᱚᱱᱫᱚ ᱯᱟᱱᱰᱮ ᱥᱟᱞᱟᱜ ᱮ ᱧᱟᱯᱟᱢ ᱮᱱᱟᱭ᱾ ᱜᱟᱛᱮ ᱦᱚᱸᱠᱤᱱ ᱜᱟᱛᱮᱭᱮᱱᱟ᱾ ᱩᱱᱤᱭᱟᱜ ᱯᱚᱨᱟᱢᱮᱥ ᱛᱮ ᱦᱤᱱᱫᱩ ᱥᱟᱥᱛᱚᱨ ᱠᱚ ᱯᱟᱲᱦᱟᱣ ᱵᱟᱲᱟ ᱠᱟᱛᱮ ᱵᱳᱥᱴᱚᱢ ᱫᱷᱚᱨᱚᱢ ᱥᱮᱫ ᱮ ᱜᱚᱭᱚᱱ ᱮᱱᱟᱭ᱾ ᱟᱱᱚᱱᱫᱚ ᱯᱟᱱᱰᱮ ᱫᱚ ᱵᱤᱨ ᱥᱮᱫ ᱜᱩᱨᱩ ᱞᱮᱠᱟᱛᱮ ᱵᱤᱠᱟᱹᱣ ᱮᱱᱟᱭ᱾ 1894 ᱥᱟᱞᱮ ᱨᱮ ᱜᱩᱨᱩ ᱟᱱᱚᱱᱫᱚ ᱯᱟᱱᱰᱮ ᱫᱚᱭ ᱜᱩᱨ ᱮᱱᱟᱭ᱾ ᱱᱚᱣᱟ ᱥᱮᱨᱢᱟ ᱜᱮ ᱵᱤᱨᱥᱟᱹ ᱫᱚ ᱵᱩᱨᱩᱰᱤ ᱟᱛᱳ ᱨᱤᱱᱤᱡ ᱢᱤᱫ ᱠᱩᱲᱤ ᱫᱚᱭ ᱵᱟᱯᱞᱟ ᱞᱮᱫᱮᱭᱟ ᱢᱮᱱᱛᱮ ᱵᱟᱲᱟᱭ ᱟᱠᱟᱱᱟ᱾ ᱜᱤᱫᱽᱨᱟᱹ ᱯᱤᱫᱽᱨᱟᱹ ᱵᱟᱝ ᱦᱩᱭ ᱠᱷᱟᱹᱛᱤᱨ ᱢᱤᱫ ᱠᱚᱲᱟ ᱜᱤᱫᱽᱨᱟᱹ ᱦᱚᱸᱭ ᱯᱚᱥᱟᱯᱚ ᱞᱮᱫᱮ ᱛᱟᱦᱮᱸᱫ᱾ ᱱᱚᱝᱠᱟ ᱦᱚᱸᱠᱚ ᱞᱟᱹᱭᱟ, ᱵᱤᱨᱥᱟᱹ ᱢᱤᱫ ᱫᱷᱟᱣ ᱟᱡᱤᱡ ᱢᱤᱫ ᱜᱟᱛᱮ ᱥᱟᱶᱛᱮ ᱜᱟᱡᱟᱲ ᱵᱤᱨ ᱛᱟᱞᱟᱛᱮ ᱛᱟᱲᱟᱢ ᱤᱫᱤᱭᱮᱫ ᱛᱟᱦᱮᱸᱫ᱾ ᱩᱱ ᱡᱚᱠᱷᱮᱡ ᱨᱤᱢᱤᱞ ᱛᱮ ᱴᱟᱯᱟᱣ ᱞᱮᱱ ᱥᱮᱨᱢᱟ ᱠᱷᱚᱱ ᱟᱪᱠᱟ ᱜᱮ ᱟᱡ ᱪᱮᱛᱟᱱ ᱨᱮ ᱪᱮᱴᱮᱨ ᱧᱩᱨ ᱮᱱᱟ᱾ ᱦᱚᱲᱢᱚ ᱫᱚ ᱥᱟᱥᱟᱝ ᱵᱚᱨᱚᱱ ᱦᱩᱭ ᱜᱚᱫ ᱮᱱ ᱛᱟᱭ ᱨᱮᱦᱚᱸ ᱪᱮᱫ ᱦᱚᱸ ᱵᱟᱭ ᱪᱤᱠᱟᱹ ᱞᱮᱱᱟᱭ᱾ ᱱᱚᱣᱟ ᱜᱷᱚᱴᱚᱱ ᱫᱚ ᱟᱫᱚ ᱟᱛᱳ ᱠᱮ ᱟᱛᱳ ᱯᱟᱥᱱᱟᱣ ᱮᱱᱟ᱾ ᱵᱩᱨᱩᱫ ᱵᱩᱨᱩᱫ ᱦᱚᱲ ᱟᱡ ᱴᱷᱮᱱ ᱠᱚ ᱦᱮᱡ ᱮᱱᱟ᱾ ᱩᱱᱤᱭᱟᱜ ᱢᱟᱱᱛᱟᱨ ᱫᱟᱲᱮᱛᱮ ᱟᱭᱢᱟ ᱨᱳᱜᱽ ᱵᱮᱢᱟᱨ ᱨᱮᱠᱚ ᱯᱟᱲᱟᱣ ᱞᱮᱱ ᱦᱚᱲ ᱠᱚ ᱵᱩᱜᱤᱭᱮᱱ ᱠᱷᱟᱱ ᱩᱱᱤ ᱫᱚ ᱟᱫᱚ ᱫᱷᱟᱹᱨᱛᱤ ᱟᱵᱟ ᱥᱮ ᱵᱷᱚᱜᱚᱵᱟᱱ ᱢᱮᱱᱛᱮ ᱠᱚ ᱧᱩᱢ ᱦᱟᱞᱟᱝ ᱠᱮᱫᱮᱭᱟ᱾ 1895 ᱥᱟᱞᱮ ᱵᱷᱤᱛᱤᱨ ᱛᱮᱜᱮ ᱵᱤᱨᱥᱟᱹ ᱫᱚ ᱢᱤᱫᱴᱟᱝ ᱫᱷᱚᱨᱚᱢᱟᱹᱨᱤᱭᱟᱱ ᱞᱟᱹᱣᱲᱤᱭᱟᱹᱭ ᱵᱮᱱᱟᱣ ᱥᱟᱹᱛ ᱮᱱᱟ᱾ ᱩᱱᱤᱭᱟᱜ ᱫᱷᱚᱨᱚᱢ ᱥᱩᱥᱟᱹᱨ ᱞᱟᱲᱟᱣᱱᱟ ᱫᱚ ᱨᱟᱡᱽᱟᱹᱨᱤᱭᱟᱱ ᱥᱮᱫ ᱢᱚᱦᱰᱟ ᱤᱫᱤᱭᱮᱱ ᱠᱷᱟᱱ ᱜᱮ ᱵᱨᱤᱴᱤᱥ ᱥᱚᱨᱠᱟᱨ ᱫᱚ ᱵᱚᱛᱚᱨ ᱥᱮᱴᱮᱨ ᱟᱫᱮᱭᱟ᱾ ᱮᱛᱚᱦᱚᱵ ᱨᱮ ᱜᱤᱨᱟᱹᱯ ᱨᱮᱭᱟᱜ ᱠᱩᱨᱩᱢᱩᱴᱩ ᱠᱟᱛᱮ ᱦᱚᱸ ᱵᱨᱤᱴᱤᱥ ᱥᱚᱨᱠᱟᱨ ᱩᱱᱤ ᱫᱚ ᱵᱟᱭ ᱜᱤᱨᱟᱹᱯ ᱫᱟᱲᱮᱭᱟᱫᱮ ᱛᱟᱦᱮᱸᱫ᱾ ᱱᱚᱛᱮ ᱫᱤᱠᱩ ᱡᱚᱢᱤᱫᱟᱨ, ᱡᱟᱜᱤᱨᱫᱟᱨ, ᱴᱷᱤᱠᱟᱫᱟᱨ ᱟᱨ ᱢᱟᱦᱟᱡᱚᱱ ᱠᱚ ᱵᱤᱨᱥᱟᱹ ᱜᱤᱨᱟᱹᱯ ᱞᱟᱹᱜᱤᱫ ᱛᱮ ᱤᱝᱨᱮᱡᱽ ᱥᱚᱨᱠᱟᱨ ᱴᱷᱮᱱ ᱪᱟᱯ ᱵᱟᱲᱦᱟᱣ ᱟᱠᱟ ᱠᱚ ᱛᱟᱦᱮᱸᱭᱮᱱᱟ᱾ ᱠᱷᱩᱸᱴᱤ ᱛᱷᱟᱱᱟ ᱨᱤᱱᱤᱡ ᱥᱟᱵ ᱤᱱᱥᱯᱮᱠᱴᱚᱨᱟᱜ ᱜᱚᱲᱚ ᱥᱚᱦᱚᱫ ᱛᱮ 1895 ᱥᱟᱞᱮ ᱨᱮᱭᱟᱜ ᱟᱜᱚᱥᱴ ᱪᱟᱸᱫᱚ 26 ᱢᱟᱹᱦᱤᱛ ᱦᱤᱞᱳᱜ ᱩᱱᱤ ᱫᱚᱠᱚ ᱜᱤᱨᱟᱹᱯ ᱠᱮᱫᱮᱭᱟ᱾ ᱜᱤᱨᱟᱹᱯ ᱠᱟᱛᱮ ᱩᱱᱤ ᱫᱚ ᱨᱟᱸᱪᱤ ᱨᱮᱭᱟᱜ ᱡᱤᱦᱚᱞ ᱛᱮᱠᱚ ᱤᱫᱤ ᱠᱮᱫᱮᱭᱟ᱾ ᱢᱮᱱᱠᱷᱟᱱ ᱚᱠᱟ ᱨᱮᱜᱮ ᱵᱤᱨᱥᱟᱹ ᱵᱤᱪᱟᱹᱨ ᱦᱩᱭᱩᱜ ᱛᱟᱦᱮᱸᱫ, ᱚᱸᱰᱮ ᱜᱮ ᱫᱚᱢᱮᱞ ᱫᱚᱢᱮᱞ ᱢᱩᱱᱰᱟᱹ ᱵᱚᱭᱦᱟ ᱠᱚ ᱡᱟᱣᱨᱟᱭᱮᱱᱟ᱾ ᱚᱱᱟ ᱠᱷᱟᱹᱛᱤᱨ ᱩᱱᱤ ᱫᱚ ᱨᱟᱸᱪᱤ ᱡᱤᱦᱚᱞ ᱠᱷᱚᱱ ᱦᱟᱡᱟᱨᱤᱵᱟᱜᱽ ᱨᱮᱭᱟᱜ ᱡᱤᱦᱚᱞ ᱛᱮᱠᱚ ᱤᱫᱤ ᱠᱮᱫᱮᱭᱟ᱾ ᱵᱟᱨ ᱥᱮᱨᱢᱟ ᱛᱟᱭᱚᱢ, ᱢᱮᱱᱮᱫ 1897 ᱥᱟᱞᱮ ᱨᱮᱭᱟᱜ ᱱᱚᱵᱷᱮᱢᱵᱚᱨ ᱪᱟᱸᱫᱚ 30 ᱢᱟᱹᱦᱤᱛ ᱦᱤᱞᱳᱜ ᱦᱟᱡᱟᱨᱤᱵᱟᱜᱽ ᱡᱤᱦᱚᱞ ᱠᱷᱚᱱ ᱩᱱᱤ ᱠᱚ ᱟᱲᱟᱜ ᱠᱮᱫᱮᱭᱟ᱾ 1899 ᱥᱟᱞᱮ ᱛᱮᱜᱮ ᱵᱤᱨᱥᱟᱹᱭ ᱛᱮᱵᱟᱜ ᱛᱤᱭᱳᱜ ᱠᱮᱫᱟᱭ᱾ ᱟᱭᱢᱟ ᱦᱚᱲ ᱟᱡ ᱠᱚ ᱠᱩᱥᱤᱭᱟᱭ ᱠᱟᱱᱟ᱾ ᱢᱩᱱᱰᱟᱹ ᱥᱚᱨᱫᱟᱨ ᱠᱚᱦᱚᱸ ᱩᱱᱤᱜᱮ ᱞᱟᱹᱣᱲᱤᱭᱟᱹ ᱞᱮᱠᱟᱛᱮ ᱠᱚ ᱥᱟᱵ ᱥᱟᱹᱨᱤ ᱠᱮᱫᱮᱭᱟ᱾ ᱢᱟᱲᱟᱝ ᱠᱷᱚᱱ ᱜᱮ ᱫᱤᱠᱩ ᱡᱚᱢᱤᱫᱟᱨ, ᱡᱟᱜᱤᱨᱫᱟᱨ, ᱴᱷᱤᱠᱟᱫᱟᱨ ᱟᱨ ᱢᱟᱦᱟᱡᱚᱱ ᱠᱚ ᱠᱟᱹᱨᱥᱟᱹᱡᱟᱹᱭ ᱠᱟᱛᱮ ᱟᱹᱫᱤᱵᱟᱹᱥᱤ ᱦᱚᱲ ᱠᱚ ᱦᱟᱥᱟ ᱡᱚᱢᱤ ᱠᱚ ᱦᱟᱹᱛᱭᱟᱹᱣ ᱡᱚᱝ ᱠᱟᱱᱟ᱾ ᱠᱷᱨᱤᱥᱴᱟᱱ ᱢᱤᱥᱚᱱᱟᱨᱤ ᱠᱚᱦᱚᱸ ᱦᱚᱲ ᱫᱷᱚᱨᱚᱢ ᱠᱚ ᱢᱟᱞᱚᱴᱮᱫ ᱠᱟᱱᱟ᱾ ᱱᱚᱣᱟ ᱠᱚᱨᱮ ᱠᱷᱚᱱ ᱯᱟᱨᱟᱝᱜᱚᱛ ᱧᱟᱢ ᱞᱟᱹᱜᱤᱫ ᱛᱮ ᱚᱠᱟ ᱞᱟᱲᱟᱣᱱᱟ ᱵᱤᱨᱥᱟᱹᱭ ᱮᱦᱚᱵ ᱠᱮᱫᱟᱭ, ᱚᱱᱟᱜᱮ ᱩᱞᱜᱩᱞᱟᱱ ᱫᱚ᱾ ᱵᱤᱨᱥᱟᱹ ᱨᱮᱱ ᱪᱮᱞᱟ ᱠᱚᱫᱚ ᱠᱚ ᱧᱩᱛᱩᱢ ᱮᱱᱟ ᱵᱤᱨᱥᱟᱹᱭᱤᱛ᱾ ᱵᱤᱨᱥᱟᱹᱭ ᱪᱷᱟᱹᱴᱭᱟᱹᱨ ᱠᱮᱫᱟᱭ, ᱟᱵᱚᱣᱟᱜ ᱨᱟᱡᱽ ᱮᱴᱮᱡᱟᱱᱟ, ᱢᱚᱦᱟᱨᱟᱱᱤ ᱨᱟᱡᱽ ᱴᱩᱰᱩᱡᱟᱱᱟ᱾ ᱪᱷᱚᱴᱱᱟᱜᱽᱯᱩᱨ ᱨᱮᱭᱟᱜ ᱛᱟᱢᱟᱢ ᱴᱚᱴᱷᱟ ᱨᱮ ᱟᱸᱡᱚᱢᱮᱱᱟ, ᱠᱟᱴᱚᱝ ᱵᱟᱵᱟ ᱠᱟᱴᱚᱝ, ᱥᱟᱦᱮᱵᱽ ᱠᱟᱴᱚᱝ ᱠᱟᱴᱚᱝ᱾ ᱟᱸᱡᱚᱢᱮᱱᱟ, ᱥᱟᱦᱮᱵᱽ ᱴᱩᱯᱤ ᱴᱩᱯᱤ ᱥᱚᱢᱟᱱ ᱦᱮ᱾ ᱵᱚᱨᱛᱚᱨᱤ, ᱱᱟᱜᱽᱯᱷᱮᱱᱤ, ᱱᱚᱵᱚᱨᱚᱛᱱᱚ, ᱰᱚᱢᱵᱟᱨᱤ ᱵᱩᱨᱩ, ᱥᱤᱢᱵᱩᱣᱟᱹ ᱵᱩᱨᱩ, ᱠᱷᱩᱸᱴᱤ, ᱵᱟᱱᱚ, ᱥᱚᱱᱟᱦᱟᱛᱩ, ᱯᱚᱲᱦᱟᱴ, ᱛᱚᱨᱯᱟ, ᱞᱳᱦᱟᱨᱰᱟᱸᱜᱟ ᱜᱚᱴᱟᱭ ᱢᱤᱴᱤᱝ ᱟᱹᱪᱩᱨ ᱠᱮᱫᱟᱭ ᱵᱤᱨᱥᱟᱹ᱾ ᱢᱩᱪᱟᱹᱫ ᱢᱤᱴᱤᱝ ᱫᱚ ᱨᱚᱠᱛᱚ ᱨᱮ ᱛᱟᱦᱮᱸ ᱠᱟᱱ ᱛᱟᱭᱟ᱾ ᱢᱮᱱᱠᱷᱟᱱ ᱟᱪᱠᱟ ᱜᱮ ᱢᱤᱫ ᱥᱮᱨᱢᱟ ᱜᱟᱱ ᱫᱚ ᱵᱤᱨᱥᱟᱹ ᱠᱷᱚᱸᱡ ᱛᱚᱞᱟᱥ ᱵᱟᱝ ᱧᱟᱢ ᱞᱮᱱᱟ᱾ ᱵᱤᱨᱥᱟᱹ ᱨᱮᱱ ᱪᱮᱞᱟ ᱠᱚᱴᱷᱮᱱ ᱦᱚᱸ ᱚᱱᱟ ᱨᱮᱭᱟᱜ ᱠᱷᱚᱵᱚᱨ ᱜᱮ ᱵᱟᱝ ᱛᱟᱦᱮᱸ ᱠᱟᱱᱟ᱾ ᱩᱱᱠᱩ ᱫᱚ ᱟᱜ ᱥᱟᱨ ᱟᱛᱮ ᱵᱟᱹᱭᱨᱤ ᱥᱮᱸᱫᱽᱨᱟ ᱠᱚ ᱚᱰᱚᱠᱮᱱᱟ᱾ ᱠᱷᱨᱤᱥᱴᱟᱱ ᱢᱤᱥᱚᱱ ᱦᱚᱸᱠᱚ ᱡᱟᱨᱯᱟ ᱠᱮᱫᱟ᱾ 1900 ᱥᱟᱞᱮ ᱨᱮᱭᱟᱜ ᱡᱟᱱᱩᱣᱟᱨᱤ 9 ᱢᱟᱹᱦᱤᱛ ᱦᱤᱞᱳᱜ ᱥᱟᱹᱞ ᱨᱟᱠᱟᱵ ᱵᱩᱨᱩ ᱨᱮ ᱵᱤᱨ ᱥᱚᱦᱤᱫ ᱠᱚ ᱠᱤᱨᱭᱟᱹ ᱠᱚ ᱟᱛᱟᱝ ᱠᱮᱫᱟ ᱵᱨᱤᱴᱤᱥ ᱥᱚᱨᱠᱟᱨ ᱥᱟᱞᱟᱜ ᱥᱚᱫᱚᱨ ᱥᱟᱢᱟᱝ ᱞᱟᱹᱲᱦᱟᱹᱭ ᱞᱟᱹᱜᱤᱫ᱾ ᱢᱮᱱᱠᱷᱟᱱ ᱵᱤᱨᱥᱟᱹ ᱫᱚ ᱚᱠᱟᱨᱮ? ᱫᱷᱟᱣᱬᱟ ᱫᱷᱟᱣᱬᱤ ᱤᱝᱨᱮᱡᱽ ᱯᱩᱞᱤᱥ ᱩᱱᱤ ᱠᱚ ᱯᱟᱱᱛᱮ ᱮ ᱠᱟᱱᱟ᱾ ᱚᱠᱟ ᱞᱮᱠᱟ ᱛᱮᱦᱚᱸ ᱵᱟᱝ ᱠᱚ ᱜᱤᱨᱟᱹᱵ ᱫᱟᱲᱮᱭᱟᱭ ᱠᱟᱱᱟ᱾ ᱢᱩᱪᱟᱹᱫ ᱨᱮ ᱩᱱᱤ ᱫᱚ ᱤᱝᱨᱮᱡᱽ ᱨᱮᱱ ᱜᱚᱭᱱᱫᱟ ᱢᱩᱸᱰᱟᱹ ᱦᱚᱲ ᱴᱷᱮᱱ ᱜᱮ ᱥᱟᱵ ᱦᱚᱪᱚᱭᱮᱱᱟᱭ᱾ ᱩᱱ ᱫᱚ 1900 ᱥᱟᱞᱮ ᱨᱮᱭᱟᱜ ᱯᱷᱮᱵᱽᱨᱩᱣᱟᱨᱤ ᱪᱟᱸᱫᱚ 3 ᱢᱟᱹᱦᱤᱛ ᱪᱚᱠᱨᱚᱫᱷᱚᱨᱯᱩᱨ ᱨᱮᱱᱟᱜ ᱢᱤᱫᱴᱟᱝ ᱵᱤᱨ ᱜᱟᱡᱟᱲ ᱨᱮ ᱧᱤᱫᱟᱹ ᱚᱠᱛᱮ ᱡᱚᱢ ᱵᱟᱲᱟ ᱠᱟᱛᱮ ᱡᱟᱹᱯᱤᱫ ᱞᱮᱫᱟᱭ᱾ ᱚᱱᱟ ᱵᱤᱨ ᱨᱮᱜᱮ ᱩᱱᱤ ᱥᱟᱵ ᱞᱟᱹᱜᱤᱫ ᱛᱮ ᱮᱭᱟᱭ ᱦᱚᱲ ᱢᱩᱸᱰᱟᱹ ᱠᱚᱲᱟ ᱫᱚ ᱤᱝᱨᱮᱡᱽ ᱥᱚᱨᱠᱟᱨᱟᱜ ᱩᱪᱷᱟᱹᱱ ᱞᱮᱱ 500 ᱴᱟᱠᱟ ᱵᱚᱠᱥᱤᱥ ᱟᱛᱟᱝ ᱞᱚᱵ ᱛᱮᱠᱚ ᱩᱠᱩ ᱞᱮᱱ ᱛᱟᱦᱮᱸᱫ᱾ ᱩᱱᱠᱩ ᱠᱚᱲᱟ ᱫᱚ ᱡᱟᱹᱯᱤᱫ ᱩᱢᱫᱤ ᱨᱮ ᱵᱤᱨᱥᱟᱹᱣᱟᱜ ᱢᱮᱫᱦᱟ ᱞᱩᱜᱽᱲᱤ ᱛᱮᱠᱚ ᱴᱚᱯᱟᱨ ᱮᱥᱮᱫ ᱠᱮᱫ ᱛᱟᱭ ᱛᱮ ᱩᱨᱤᱡ ᱥᱟᱺᱦᱤᱡ ᱛᱚᱞ ᱠᱟᱛᱮ ᱵᱤᱨ ᱠᱷᱚᱱ ᱵᱟᱦᱨᱮ ᱛᱮᱠᱚ ᱟᱹᱜᱩ ᱠᱮᱫᱮᱭᱟ᱾ ᱥᱤᱝᱵᱷᱩᱢ ᱨᱤᱱᱤᱡ ᱰᱮᱯᱩᱴᱤ ᱠᱚᱢᱤᱥᱚᱱᱟᱨ ᱴᱷᱮᱱ ᱠᱚ ᱦᱟᱞᱣᱟᱛ ᱠᱮᱫᱮᱭᱟ᱾ ᱵᱤᱨᱥᱟᱹ ᱠᱚ ᱪᱟᱞᱟᱱ ᱠᱮᱫᱮᱭᱟ ᱪᱟᱹᱭᱵᱟᱥᱟ ᱡᱤᱦᱚᱞ ᱛᱮ᱾ ᱩᱱᱤ ᱨᱤᱱ ᱪᱮᱞᱟ ᱧᱮᱧᱮᱞ ᱠᱚ ᱦᱤᱡᱩᱜ ᱨᱮᱫᱚᱭ ᱢᱮᱛᱟ ᱠᱚ ᱛᱟᱦᱮᱸᱫ, "ᱩᱞᱜᱩᱞᱟᱱ ᱫᱚ ᱡᱤᱭᱟᱹᱲ ᱫᱚᱦᱚᱭ ᱛᱟᱵᱚᱱ ᱯᱮ᱾" ᱪᱟᱹᱭᱵᱟᱥᱟ ᱡᱤᱦᱚᱞ ᱨᱮ ᱵᱤᱨᱥᱟᱹᱣᱟᱜ ᱦᱚᱲᱢᱚ ᱵᱟᱹᱲᱤᱡ ᱮᱱ ᱛᱟᱭᱟ᱾ ᱟᱫᱚ ᱠᱷᱟᱱ ᱨᱟᱸᱪᱤ ᱡᱤᱦᱚᱞ ᱛᱮᱠᱚ ᱤᱫᱤ ᱠᱮᱫᱮᱭᱟ᱾ ᱤᱝᱨᱮᱡᱤ 1900 ᱥᱟᱞᱮ ᱡᱩᱱ ᱪᱟᱸᱫᱚ ᱨᱮᱭᱟᱜ ᱯᱩᱭᱞᱩ ᱢᱟᱹᱦᱤᱛ ᱦᱤᱞᱳᱜ ᱰᱮᱯᱩᱴᱤ ᱠᱚᱢᱤᱥᱚᱱᱟᱨ ᱴᱷᱮᱱ ᱠᱷᱚᱵᱚᱨ ᱥᱮᱴᱮᱨ ᱮᱱᱟ, ᱵᱤᱨᱥᱟᱹ ᱫᱚ ᱠᱚᱞᱮᱨᱟ ᱧᱟᱢ ᱟᱠᱟᱫᱮᱭᱟ᱾ 9 ᱢᱟᱹᱦᱤᱛ ᱥᱮᱛᱟᱜ 9 ᱴᱟᱲᱟᱝ ᱥᱮᱫ ᱢᱟᱭᱟᱢ ᱩᱪᱷᱞᱟᱹᱣ ᱠᱟᱛᱮ ᱵᱤᱨᱥᱟᱹᱣᱟᱜ ᱥᱟᱦᱮᱫ ᱫᱚ ᱢᱩᱪᱟᱹᱫ ᱩᱛᱟᱹᱨ ᱮᱱ ᱛᱟᱭᱟ᱾ ᱵᱤᱨᱥᱟᱹ ᱜᱚᱡ ᱜᱩᱨ ᱜᱷᱚᱴᱚᱱ ᱫᱚ ᱠᱩᱦᱲᱟᱹ ᱧᱩᱛᱟᱹᱛ ᱨᱮᱜᱮ ᱢᱮᱱᱟᱜᱼᱟ᱾ ᱵᱨᱤᱴᱤᱥ ᱥᱚᱨᱠᱟᱨᱮ ᱩᱪᱷᱟᱹᱱ ᱟᱠᱟᱫᱟᱭ, ᱵᱤᱨᱥᱟᱹ ᱫᱚ ᱠᱚᱞᱮᱨᱟ ᱵᱮᱢᱟᱨ ᱛᱮ ᱡᱤᱣᱤ ᱵᱟᱹᱛᱤ ᱫᱚ ᱤᱬᱤᱡ ᱟᱠᱟᱱ ᱛᱟᱭᱟ᱾ ᱢᱮᱱᱠᱷᱟᱱ ᱵᱨᱤᱴᱤᱥ ᱥᱚᱨᱠᱟᱨᱟᱜ ᱱᱚᱣᱟ ᱩᱪᱷᱟᱹᱱ ᱫᱚ ᱛᱤᱱ ᱟᱸᱴ ᱥᱟᱹᱨᱤ ᱛᱟᱦᱮᱸ ᱠᱟᱱᱟ, ᱱᱚᱣᱟ ᱨᱮ ᱠᱩᱠᱞᱤ ᱫᱚ ᱢᱮᱱᱟᱜ ᱜᱮᱭᱟ᱾ ᱪᱮᱫᱟᱜ ᱥᱮ ᱵᱟᱝ 1900 ᱥᱟᱞᱮ ᱨᱮᱭᱟᱜ ᱢᱮ ᱪᱟᱸᱫᱚ 30 ᱢᱟᱹᱦᱤᱛ ᱥᱮᱛᱟᱜ ᱠᱷᱚᱱ ᱜᱮ ᱵᱤᱨᱥᱟᱹ ᱫᱚ ᱟᱭᱟᱜ ᱦᱚᱲᱢᱚ ᱵᱟᱝ ᱴᱷᱤᱠ ᱮ ᱟᱴᱠᱟᱨᱮᱫ ᱛᱟᱦᱮᱸᱫ᱾ ᱢᱮᱱᱠᱷᱟᱱ ᱩᱱᱤ ᱥᱮᱫ ᱡᱤᱦᱚᱞ ᱥᱩᱯᱟᱨᱤᱱᱴᱮᱱᱰᱟᱜ ᱮᱠᱟᱞᱛᱮ ᱫᱷᱮᱭᱟᱱ ᱜᱮ ᱵᱟᱝ ᱛᱟᱦᱮᱸ ᱠᱟᱱ ᱛᱟᱭᱟ᱾ ᱠᱤᱪᱷᱤ ᱜᱷᱟᱹᱲᱤᱡ ᱛᱟᱭᱚᱢ ᱩᱱᱤ ᱥᱟᱶᱛᱮ ᱮᱴᱟᱜ ᱡᱤᱦᱚᱞ ᱵᱚᱱᱫᱤ ᱠᱚᱦᱚᱸ ᱵᱤᱪᱟᱹᱨ ᱞᱟᱹᱜᱤᱫ ᱠᱳᱨᱴ ᱠᱚ ᱤᱫᱤ ᱠᱮᱫ ᱠᱚᱣᱟ᱾ ᱠᱳᱨᱴ ᱨᱮ ᱴᱟᱴᱠᱟ ᱜᱮ ᱩᱱᱤᱭᱟᱜ ᱦᱚᱲᱢᱚ ᱫᱚ ᱵᱟᱹᱲᱤᱡ ᱮᱱ ᱛᱟᱭ ᱠᱷᱟᱱ ᱩᱱᱤ ᱫᱚ ᱡᱤᱦᱚᱞ ᱛᱮᱜᱮ ᱠᱚ ᱟᱹᱜᱩ ᱨᱩᱣᱟᱹᱲ ᱠᱮᱫᱮᱭᱟ᱾ ᱩᱱ ᱡᱚᱠᱷᱮᱡ ᱩᱱᱤᱭᱟᱜ ᱱᱟᱹᱴᱠᱟᱹ ᱫᱚ ᱞᱚᱜᱚᱱ ᱞᱚᱜᱚᱱ ᱮ ᱫᱟᱹᱲᱮᱫ ᱛᱟᱦᱮᱸᱫ, ᱠᱟᱱᱴᱟ ᱦᱚᱸ ᱨᱚᱦᱚᱲ ᱤᱫᱤᱜ ᱠᱟᱱ ᱛᱟᱭ ᱛᱟᱦᱮᱸᱫ, ᱢᱮᱫ ᱵᱟᱨᱭᱟ ᱨᱤᱯᱤᱫ ᱦᱤᱡᱩᱜ ᱠᱟᱱ ᱛᱟᱭ ᱛᱟᱦᱮᱸᱫ, ᱠᱟᱱᱴᱟ ᱨᱮᱭᱟᱜ ᱟᱲᱟᱝ ᱦᱚᱸ ᱛᱷᱟᱨ ᱛᱷᱟᱨᱟᱣ ᱞᱮᱱ ᱛᱟᱭᱟ᱾ ᱡᱤᱦᱚᱞ ᱠᱷᱟᱱᱟ ᱨᱤᱱᱤᱡ ᱰᱟᱠᱛᱟᱨ ᱩᱱᱤ ᱱᱟᱥᱮᱜᱟᱱ ᱨᱟᱱᱮ ᱮᱢᱟᱫᱮᱭᱟ᱾ ᱫᱚᱥᱟᱨ ᱦᱤᱞᱳᱜ ᱠᱟᱞᱮᱠᱴᱚᱨ ᱠᱷᱚᱵᱚᱨ ᱠᱚ ᱮᱢᱟᱫᱮᱭᱟ ᱡᱮ ᱵᱤᱨᱥᱟᱹ ᱫᱚ ᱠᱚᱞᱮᱨᱟ ᱨᱩᱣᱟᱹ ᱨᱮ ᱯᱟᱲᱟᱣ ᱟᱠᱟᱱᱟᱭ ᱟᱨ ᱵᱮᱥ ᱨᱩᱣᱟᱹᱲᱚᱜ ᱨᱮᱭᱟᱜ ᱫᱟᱣ ᱦᱚᱸ ᱠᱚᱢ ᱜᱮᱭᱟ᱾ ᱵᱤᱨᱥᱟᱹᱣᱟᱜ ᱱᱚᱣᱟ ᱦᱟᱞᱚᱛ ᱵᱟᱲᱟᱭ ᱠᱟᱛᱮ ᱠᱚᱢᱤᱥᱚᱱᱟᱨ ᱫᱚ ᱠᱮᱯᱴᱮᱱ ᱮᱱᱰᱟᱨᱥᱚᱱᱮ ᱦᱚᱦᱚ ᱟᱫᱮ ᱛᱮ ᱵᱤᱨᱥᱟᱹ ᱛᱤᱠᱤᱪᱷᱟ ᱞᱟᱹᱜᱤᱫ ᱮ ᱢᱮᱛᱟᱫᱮᱭᱟᱭ᱾ ᱚᱱᱟ ᱞᱮᱠᱟᱛᱮ ᱠᱮᱯᱴᱮᱱ ᱮᱱᱰᱟᱨᱥᱚᱱ ᱩᱱᱤ ᱛᱤᱠᱤᱪᱷᱟ ᱮᱦᱚᱵ ᱠᱮᱫᱟᱭ ᱟᱨ ᱵᱮᱥ ᱦᱚᱸ ᱠᱟᱹᱴᱤᱡ ᱵᱮᱥᱮ ᱟᱴᱠᱟᱨ ᱞᱮᱫᱟᱭ᱾ ᱢᱮᱱᱠᱷᱟᱱ ᱡᱩᱱ ᱪᱟᱸᱫᱚ ᱨᱮᱭᱟᱜ 8 ᱢᱟᱹᱦᱤᱛ ᱠᱷᱟᱱ ᱜᱮ ᱵᱤᱨᱥᱟᱹᱣᱟᱜ ᱦᱟᱞᱚᱛ ᱫᱚ ᱟᱨᱦᱚᱸ ᱵᱟᱹᱲᱤᱡ ᱮᱱ ᱛᱟᱭᱟ᱾ ᱟᱹᱰᱤ ᱟᱸᱴ ᱰᱟᱭᱨᱤᱭᱟ ᱧᱟᱢ ᱠᱮᱫᱮᱭᱟ᱾ ᱩᱱᱤ ᱫᱚᱭ ᱞᱟᱛᱣᱟᱜ ᱪᱟᱵᱟᱭᱮᱱᱟᱭ᱾ ᱫᱚᱥᱟᱨ ᱦᱤᱞᱳᱜ ᱢᱮᱱᱮᱫ 1900 ᱥᱟᱞᱮ ᱨᱮᱭᱟᱜ ᱡᱩᱱ ᱪᱟᱸᱫᱚ 9 ᱢᱟᱹᱦᱤᱛ ᱥᱮᱛᱟᱜ 8 ᱴᱟᱲᱟᱝ ᱥᱮᱫ ᱢᱟᱭᱟᱝ ᱜᱮ ᱩᱪᱷᱞᱟᱹᱣ ᱠᱟᱛᱮ ᱵᱤᱨᱥᱟᱹᱣᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱵᱤᱨᱥᱟᱹᱣᱟᱜ ᱜᱚᱡ ᱜᱩᱨ ᱫᱚ ᱵᱷᱟᱨᱚᱛ ᱨᱮ ᱵᱨᱤᱴᱤᱥ ᱥᱟᱥᱚᱱ ᱜᱮ ᱛᱷᱟᱨ ᱛᱷᱟᱨᱟᱣ ᱜᱚᱫ ᱠᱟᱫᱟᱭ᱾ ᱵᱨᱤᱴᱤᱥ ᱥᱚᱨᱠᱟᱨ ᱵᱮᱥ ᱴᱷᱤᱠᱮ ᱵᱟᱲᱟᱭ ᱛᱟᱦᱮᱸᱫ ᱵᱤᱨᱥᱟᱹᱣᱟᱜ ᱜᱚᱡ ᱜᱩᱨ ᱠᱟᱛᱷᱟ ᱫᱚ ᱯᱟᱥᱱᱟᱣ ᱞᱮᱱᱠᱷᱟᱱ ᱛᱟᱢᱟᱢ ᱪᱷᱚᱴᱱᱟᱜᱽᱯᱩᱨ ᱥᱟᱶᱛᱮ ᱥᱩᱨ ᱥᱩᱯᱩᱨ ᱵᱮᱝᱜᱚᱞ, ᱵᱤᱦᱟᱨ, ᱩᱲᱤᱥᱥᱟ, ᱢᱚᱫᱽᱫᱷᱚᱯᱨᱚᱫᱮᱥ ᱨᱮᱭᱟᱜ ᱟᱹᱫᱤᱵᱟᱹᱥᱤ ᱴᱚᱴᱷᱟ ᱨᱤᱱ ᱟᱹᱫᱤᱵᱟᱹᱥᱤ ᱦᱚᱲ ᱥᱟᱢᱵᱲᱟᱣ ᱫᱚ ᱟᱹᱰᱤ ᱜᱮ ᱢᱩᱥᱠᱤᱞ ᱛᱟᱦᱮᱸ ᱠᱟᱱ ᱛᱟᱭᱟ᱾ ᱚᱱᱟᱛᱮ ᱫᱤᱥᱚᱢ ᱦᱚᱲ ᱟᱸᱫᱷᱟ ᱨᱮ ᱫᱚᱦᱚ ᱞᱟᱹᱜᱤᱫ ᱛᱮ ᱵᱨᱤᱴᱤᱥ ᱥᱚᱨᱠᱟᱨ ᱫᱚ ᱛᱟᱛᱟ ᱛᱟᱹᱣᱞᱟᱹ ᱩᱱᱤᱭᱟᱜ ᱜᱚᱡ ᱦᱚᱲᱢᱚ ᱠᱚ ᱯᱳᱥᱴᱢᱚᱨᱴᱮᱢ ᱠᱮᱫ ᱛᱟᱭᱟ᱾ ᱯᱳᱥᱴᱢᱚᱨᱴᱮᱢ ᱨᱮ ᱧᱮᱞᱮᱱᱟ ᱵᱤᱨᱥᱟᱹᱣᱟᱜ ᱞᱟᱡ ᱵᱷᱤᱛᱤᱨ ᱫᱚ ᱢᱟᱭᱟᱢ ᱛᱮ ᱜᱟᱵᱟᱣ ᱛᱟᱦᱮᱸ ᱠᱟᱱᱟ᱾ ᱟᱨ ᱵᱤᱨᱥᱟᱹ ᱚᱠᱟ ᱡᱤᱦᱚᱞ ᱠᱩᱴᱷᱨᱤ ᱨᱮᱠᱚ ᱫᱚᱦᱚ ᱞᱮᱫᱮᱭᱟ, ᱚᱱᱟ ᱨᱮᱭᱟᱜ ᱵᱟᱨ ᱯᱟᱦᱴᱟ ᱨᱤᱱ ᱡᱤᱦᱚᱞ ᱵᱚᱱᱫᱤ ᱠᱚᱫᱚ ᱱᱟᱯᱟᱭ ᱜᱮᱠᱚ ᱛᱟᱦᱮᱸ ᱠᱟᱱᱟ᱾ ᱵᱤᱨᱥᱟᱹ ᱥᱩᱢᱩᱝ ᱜᱮ ᱠᱚᱞᱮᱨᱟ ᱫᱚ ᱧᱟᱢ ᱞᱮᱫᱮᱭᱟ, ᱱᱚᱣᱟ ᱠᱩᱠᱞᱤ ᱨᱮᱱᱟᱜ ᱛᱮᱞᱟ ᱫᱚ ᱵᱟᱝ ᱧᱟᱢ ᱟᱠᱟᱱᱟ᱾ ᱩᱠᱩ ᱫᱟᱱᱟᱝ ᱦᱟᱨᱢᱩᱱᱟᱹᱭ ᱠᱟᱛᱟ ᱨᱮ ᱡᱤᱦᱚᱞ ᱠᱷᱟᱱᱟ ᱨᱤᱱᱤᱡ ᱢᱤᱫ ᱢᱮᱛᱷᱚᱨ ᱩᱱᱤ ᱫᱚᱭ ᱨᱟᱯᱟᱜ ᱠᱮᱫᱮᱭᱟ᱾ ᱩᱱ ᱡᱚᱠᱷᱮᱡ ᱵᱤᱨᱥᱟᱹ ᱨᱤᱱ ᱡᱟᱦᱟᱸᱭ ᱦᱚᱲ ᱜᱮ ᱵᱟᱝ ᱠᱚ ᱛᱟᱦᱮᱸ ᱠᱟᱱᱟ᱾ ᱵᱤᱨᱥᱟᱹᱣᱟᱜ ᱜᱚᱡ ᱜᱩᱨ ᱵᱟᱵᱚᱫ ᱛᱮ ᱛᱚᱫᱚᱱᱛᱚ ᱥᱮ ᱛᱩᱱᱠᱷᱤ ᱛᱚᱞᱟᱥ ᱫᱚ ᱡᱮ ᱮ ᱠᱨᱟᱵᱷᱮᱱ ᱧᱩᱛᱩᱢᱟᱱᱤᱡ ᱢᱤᱫ ᱥᱟᱦᱮᱵᱟᱜ ᱟᱹᱭᱩᱨ ᱛᱮ ᱦᱩᱭ ᱞᱮᱱ ᱛᱟᱦᱮᱸᱫ᱾ ᱩᱱᱤ ᱨᱤᱯᱳᱨᱴ ᱨᱮ ᱢᱮᱱ ᱟᱠᱟᱫᱟᱭ, ᱵᱤᱨᱥᱟᱹ ᱫᱚ ᱠᱚᱞᱮᱨᱟ ᱧᱟᱢ ᱞᱮᱫᱮᱭᱟ ᱢᱮᱱᱛᱮ ᱠᱮᱴᱮᱡ ᱥᱟᱺᱦᱤᱡ ᱯᱟᱹᱛᱭᱟᱹᱣ ᱫᱚ ᱵᱟᱝ ᱜᱟᱱᱚᱜᱼᱟ᱾ ᱛᱚᱵᱮ ᱟᱱᱱᱮᱪᱟᱨᱟᱞ ᱰᱮᱛᱷ ᱫᱚ ᱩᱱᱤᱭᱟᱜ ᱵᱟᱝ ᱛᱟᱦᱮᱸ ᱠᱟᱱᱟ᱾ ᱵᱤᱨᱥᱟᱹ ᱢᱩᱱᱰᱟᱹᱣᱟᱜ ᱱᱚᱝᱠᱟᱱ ᱟᱱᱱᱮᱪᱟᱨᱟᱞ ᱰᱮᱛᱷ ᱱᱤᱭᱮ ᱫᱚ ᱠᱩᱠᱞᱤ ᱛᱟᱦᱮᱱ ᱠᱟᱱ ᱜᱮᱭᱟ᱾ ᱪᱮᱫᱟᱜ ᱥᱮ ᱵᱟᱝ ᱵᱨᱤᱴᱤᱥ ᱥᱚᱨᱠᱟᱨ ᱵᱷᱟᱹᱜᱤ ᱞᱮᱠᱟᱭ ᱵᱟᱲᱟᱭ ᱛᱟᱦᱮᱸᱫ, ᱩᱱᱤ ᱫᱚ ᱡᱤᱦᱚᱞ ᱨᱮ ᱟᱡᱤᱵᱚᱱ ᱫᱚᱦᱚ ᱞᱮ ᱨᱮᱦᱚᱸ ᱛᱟᱢᱟᱢ ᱪᱷᱚᱴᱱᱟᱜᱽᱯᱩᱨ ᱴᱚᱴᱷᱟ ᱥᱟᱶᱛᱮ ᱥᱩᱨ ᱥᱩᱯᱩᱨ ᱨᱮᱱ ᱟᱹᱫᱤᱵᱟᱹᱥᱤ ᱦᱚᱲ ᱠᱚᱣᱟᱜ ᱦᱚᱠ ᱟᱹᱭᱫᱟᱹᱨ ᱨᱮᱭᱟᱜ ᱞᱟᱲᱟᱣᱱᱟ ᱫᱚ ᱚᱦᱚᱜᱮ ᱦᱟᱹᱯᱤᱫ ᱠᱚᱜᱼᱟ᱾ ᱚᱱᱟᱛᱮ ᱩᱱᱤ ᱫᱚ ᱱᱚᱣᱟ ᱫᱷᱩᱲᱤ ᱫᱷᱟᱹᱨᱛᱤ ᱠᱷᱚᱱ ᱥᱟᱦᱟ ᱜᱤᱰᱤ ᱵᱮᱜᱚᱨ ᱵᱨᱤᱴᱤᱥ ᱥᱚᱨᱠᱟᱨᱟᱜ ᱩᱯᱟᱹᱭ ᱫᱚ ᱵᱟᱝ ᱛᱟᱦᱮᱸ ᱠᱟᱱ ᱛᱟᱭᱟ᱾ ᱢᱮᱱᱠᱷᱟᱱ ᱵᱤᱨᱥᱟᱹ ᱢᱩᱱᱰᱟᱹ ᱫᱚ ᱛᱟᱢᱟᱢ ᱟᱹᱫᱤᱵᱟᱹᱥᱤ ᱠᱚ ᱚᱱᱛᱚᱨ ᱡᱤᱣᱤ ᱨᱮ ᱱᱤᱛ ᱦᱚᱸ ᱵᱟᱧᱪᱟᱣ ᱢᱮᱱᱟᱭ ᱜᱮᱭᱟ ᱟᱭᱟᱜ ᱩᱞᱜᱩᱞᱟᱱ ᱛᱟᱞᱟᱛᱮ᱾ ᱵᱤᱨᱥᱟᱹ ᱢᱩᱱᱰᱟᱹᱣᱟᱜ ᱜᱚᱡ ᱜᱩᱨ ᱟᱨ ᱱᱟᱜᱟᱢ, ᱱᱚᱣᱟ ᱥᱟᱛᱟᱢ ᱵᱟᱵᱚᱛ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱠᱟᱱᱟᱭᱞᱟᱞ ᱦᱟᱸᱥᱫᱟ᱾ ᱱᱤᱛ ᱫᱚ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱥᱮᱨᱮᱧᱟ ᱯᱷᱤᱞᱤᱯ ᱢᱟᱨᱰᱤ᱾ ᱤᱱᱟᱹ ᱵᱮᱜᱚᱨ ᱟᱸᱡᱚᱢᱚᱜᱼᱟ ᱡᱳᱜᱟ ᱟᱨ ᱛᱤᱨᱞᱟᱹ ᱠᱚᱣᱟᱜ ᱥᱟᱶᱟᱨ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ᱾ ᱱᱚᱣᱟ ᱨᱮᱫᱚ ᱥᱮᱞᱮᱫ ᱠᱤᱱ ᱛᱟᱦᱮᱱᱟ ᱥᱚᱞᱢᱟ ᱥᱚᱨᱮᱱ ᱟᱨ ᱟᱞᱞᱟᱫᱤ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱦᱟᱛᱮ ᱫᱚ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾